ᱡᱚᱦᱟᱨ, ᱤᱧ ᱥᱟᱢᱞᱤ ᱦᱮᱢᱵᱨᱚᱢ, ᱴᱨᱟᱭᱤᱵᱽ ᱴᱤᱵᱷᱤ ᱨᱮᱱᱟᱜ ᱵᱟᱹᱥᱤᱢ ᱵᱮᱲᱟ ᱠᱷᱚᱵᱚᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱡᱚᱛᱚ ᱠᱷᱚᱱ ᱢᱟᱲᱟᱝ ᱨᱮᱵᱚᱱ ᱧᱮᱞᱟ ᱛᱤᱦᱤᱧᱟᱜ ᱠᱷᱚᱵᱚᱨ ᱠᱚᱨᱮᱱᱟᱜ ᱯᱷᱮᱰᱟᱛ ᱠᱷᱚᱵᱚᱨ ᱠᱚ᱾ ᱯᱮᱜᱟᱥᱟᱥ ᱢᱟᱢᱞᱟ ᱤᱫᱤ ᱠᱟᱛᱮ ᱪᱟᱞᱟᱜ ᱠᱟᱱᱟ ᱠᱟᱛᱷᱟ ᱨᱟᱯᱟᱪᱟᱜ᱾ ᱯᱮ ᱢᱟᱦᱟ ᱞᱟᱹᱜᱤᱫ ᱟᱥᱛᱷᱟᱜᱤᱛ ᱛᱟᱦᱮᱸ ᱠᱟᱱᱟ ᱢᱚᱱᱥᱩᱱ ᱥᱚᱛᱨᱚ᱾ ᱛᱤᱦᱤᱧ ᱠᱤᱪᱷᱩ ᱜᱷᱟᱹᱲᱤᱡ ᱠᱷᱚᱱ ᱜᱮ ᱮᱛᱚᱦᱚᱵᱚᱜ ᱞᱟᱹᱜᱤᱫ ᱥᱚᱛᱨᱚ᱾ ᱢᱚᱢᱚᱛᱟ ᱵᱮᱱᱟᱨᱡᱤᱭᱟᱜ ᱫᱟᱹᱵᱤ, ᱯᱮᱜᱟᱥᱟᱥ ᱫᱚ ᱵᱚᱦᱚᱜ ᱨᱮᱱᱟᱜ ᱥᱟᱱᱟᱢ ᱠᱟᱛᱷᱟᱭ ᱥᱠᱮᱱᱤᱝᱟ, ᱚᱱᱟᱛᱮ ᱯᱷᱳᱱ ᱨᱮ ᱞᱟᱜᱟᱣ ᱠᱮᱜᱼᱟᱭ ᱯᱞᱟᱥᱴᱟᱨ᱾ ᱯᱮᱜᱟᱥᱟᱥ ᱢᱟᱢᱞᱟ ᱤᱫᱤ ᱠᱟᱛᱮ ᱠᱚᱝᱜᱨᱮᱥ ᱯᱟᱨᱴᱤ ᱜᱚᱴᱟ ᱫᱤᱥᱚᱢ ᱨᱮ ᱦᱩᱞᱥᱟᱹᱭ ᱮ ᱵᱮᱨᱮᱫᱟᱭ᱾ ᱥᱚᱪᱤᱱ ᱯᱟᱭᱞᱚᱴ ᱮ ᱞᱟᱹᱭ ᱟᱠᱟᱫᱟ, ᱛᱩᱝᱠᱷᱤ ᱚᱪᱚᱭ ᱢᱟᱭ ᱥᱚᱨᱠᱟᱨ᱾ ᱪᱟᱹᱥᱤ ᱠᱚᱣᱟᱜ ᱦᱩᱞᱥᱟᱹᱭ ᱛᱚᱸᱜᱮ ᱨᱮᱜᱮ ᱢᱮᱱᱟᱜᱼᱟ᱾ ᱛᱤᱦᱤᱧ ᱪᱟᱹᱥᱤ ᱠᱚ ᱥᱚᱨᱠᱟᱨᱟᱜ ᱯᱮᱭᱟ ᱪᱟᱹᱥᱤ ᱟᱭᱤᱱ ᱵᱤᱨᱩᱫᱽ ᱨᱮ ᱡᱚᱱᱛᱚᱨ ᱢᱚᱱᱛᱚᱨ ᱨᱮᱠᱚ ᱵᱤᱨᱩᱫᱽ ᱯᱨᱚᱫᱚᱨᱥᱚᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱹᱫᱤᱵᱟᱹᱥᱤ ᱠᱚᱣᱟᱜ ᱠᱟᱛᱷᱟᱭ ᱨᱚᱲᱟ, ᱦᱚᱠ ᱟᱹᱭᱫᱟᱹᱨ ᱞᱟᱹᱜᱤᱫ ᱞᱟᱹᱲᱦᱟᱹᱭ ᱫᱚ ᱛᱚᱸᱜᱮ ᱨᱮᱜᱮ ᱠᱚ ᱫᱚᱦᱚᱭᱟ᱾ West Bengal Council of Higher Secondary ᱛᱤᱦᱤᱧ ᱠᱞᱟᱥ 12 ᱠᱚᱣᱟᱜ ᱨᱮᱡᱟᱞᱴ ᱠᱚ ᱩᱪᱷᱟᱹᱱᱟ᱾ ᱥᱴᱩᱰᱮᱱᱴ ᱟᱨ ᱟᱭᱳ ᱵᱟᱵᱟ ᱠᱚ ᱨᱮᱡᱟᱞᱴ ᱨᱮᱱᱟᱜ ᱛᱟᱺᱜᱤ ᱛᱟᱲᱟᱜ ᱨᱮ᱾ ᱫᱤᱥᱚᱢ ᱨᱮ 24 ᱜᱷᱚᱱᱴᱟ ᱢᱩᱫᱽ ᱨᱮ 41,683 ᱜᱚᱴᱟᱝ ᱦᱚᱲ ᱠᱚᱨᱳᱱᱟ ᱟᱡᱟᱨ ᱛᱮᱠᱚ ᱥᱮᱵᱚᱲ ᱦᱚᱪᱚ ᱟᱠᱟᱱᱟ ᱟᱨ 510 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱱᱤᱛᱚᱜ ᱵᱚᱱ ᱧᱮᱞᱟ ᱥᱟᱢᱮᱞᱟᱭ ᱠᱷᱚᱵᱚᱨ ᱠᱚ᱾ ᱥᱚᱝᱥᱚᱫ ᱢᱚᱱᱥᱩᱱ ᱥᱚᱛᱨᱚ ᱛᱤᱦᱤᱧ ᱯᱩᱱ ᱢᱟᱦᱟ ᱠᱟᱱᱟ᱾ ᱫᱚᱥᱟᱨ ᱢᱟᱦᱟ ᱦᱟᱹᱵᱤᱡ ᱫᱚ ᱥᱚᱝᱥᱚᱫ ᱨᱮ ᱠᱟᱛᱷᱟ ᱨᱟᱯᱟᱪᱟᱜ ᱛᱚᱸᱜᱮ ᱨᱮᱜᱮ ᱛᱟᱦᱮᱸ ᱠᱟᱱᱟ, ᱚᱱᱟᱛᱮ ᱡᱟᱦᱟᱱ ᱠᱟᱹᱢᱤ ᱦᱚᱨᱟ ᱫᱚ ᱵᱟᱝ ᱞᱟᱦᱟᱣ ᱟᱠᱟᱱᱟ᱾ ᱵᱤᱨᱳᱫᱷᱤ ᱯᱟᱨᱴᱤ ᱨᱮᱱ ᱱᱮᱛᱟ ᱠᱚ ᱥᱚᱝᱥᱚᱫ ᱨᱮ ᱛᱟᱞᱢᱟ ᱥᱚᱨᱠᱟᱨᱟᱜ ᱡᱟᱦᱟᱱ ᱠᱟᱛᱷᱟ ᱵᱟᱝ ᱠᱚ ᱟᱸᱡᱚᱢ ᱠᱟᱛᱮ ᱥᱚᱨᱠᱟᱨ ᱮᱥᱮᱫ ᱞᱟᱹᱜᱤᱫ ᱱᱤᱛ ᱥᱚᱝᱥᱚᱫ ᱨᱮ ᱯᱮᱜᱟᱥᱟᱥ, ᱪᱟᱹᱥᱤ ᱟᱭᱤᱱ ᱟᱨᱦᱚᱸ ᱮᱢᱟᱱ ᱠᱟᱛᱷᱟ ᱟᱛᱮ ᱠᱚ ᱥᱟᱯᱲᱟᱣ ᱮᱫᱟ ᱢᱮᱱᱟᱜ ᱠᱚᱣᱟ ᱵᱤᱨᱳᱫᱷᱤ ᱯᱟᱨᱴᱤ ᱨᱮᱱ ᱦᱚᱲ ᱠᱚ᱾ ᱵᱟᱰᱟᱭᱚᱜ ᱠᱟᱱᱟ, ᱛᱤᱦᱤᱧ ᱦᱚᱸ ᱥᱚᱝᱥᱚᱫ ᱨᱮ ᱵᱤᱵᱟᱫ ᱠᱚ ᱥᱤᱨᱡᱟᱹᱣ ᱫᱟᱲᱮᱭᱟᱜᱼᱟ᱾ ᱭᱩᱛᱷ ᱠᱚᱝᱜᱨᱮᱥ ᱯᱟᱨᱴᱤ ᱨᱮᱱ ᱠᱟᱹᱢᱤᱭᱟᱹ ᱠᱚ 21 ᱡᱩᱞᱟᱭ 1993 ᱨᱮ ᱵᱷᱳᱴᱟᱨ ᱠᱟᱨᱰ ᱟᱱᱫᱳᱞᱚᱱ ᱦᱚᱛᱮᱡ ᱛᱮ 13 ᱜᱚᱴᱟᱝ ᱟᱹᱜᱩᱣᱟᱹᱱ ᱠᱚ ᱜᱚᱡ ᱜᱩᱨ ᱞᱮᱱᱟ᱾ ᱩᱱᱠᱩᱣᱟᱜ ᱧᱩᱛᱩᱢ ᱡᱟᱭᱡᱩᱜᱽ ᱡᱤᱣᱤᱫ ᱫᱚᱦᱚᱭ ᱞᱟᱹᱜᱤᱫ ᱛᱮ ᱦᱚᱞᱟ ᱴᱤᱮᱢᱥᱤ ᱯᱟᱨᱴᱤ ᱥᱚᱦᱤᱫ ᱫᱤᱵᱚᱥ ᱠᱚ ᱢᱟᱱᱟᱣ ᱠᱮᱫᱟ᱾ ᱟᱨ ᱚᱱᱟ ᱠᱟᱹᱢᱤ ᱦᱚᱨᱟ ᱨᱮ ᱳᱭᱮᱥᱴ ᱵᱮᱝᱜᱚᱞ ᱨᱮᱱ ᱥᱤᱮᱢ ᱢᱚᱢᱚᱛᱟ ᱵᱮᱱᱟᱨᱡᱤ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱛᱟᱞᱢᱟ ᱥᱚᱨᱠᱟᱨ ᱪᱮᱛᱟᱱ ᱨᱮ ᱟᱹᱲᱤᱥ ᱮ ᱥᱚᱫᱚᱨ ᱟᱠᱟᱫᱟ᱾ ᱟᱨ ᱮ ᱞᱟᱹᱭ ᱟᱠᱟᱫᱟ, ᱛᱟᱞᱢᱟ ᱥᱚᱨᱠᱟᱨ ᱯᱷᱳᱱ ᱴᱮᱯᱤᱝ ᱠᱚᱨᱟᱣ ᱚᱪᱚ ᱫᱟᱭ ᱟᱨ ᱚᱱᱟᱛᱮ ᱟᱡ ᱚᱠᱚᱭ ᱦᱚᱸ ᱵᱟᱝ ᱮ ᱯᱷᱳᱱ ᱫᱟᱲᱮᱭᱟᱠᱚ ᱠᱟᱱᱟ᱾ ᱟᱨ ᱵᱤᱡᱮᱯᱤ ᱯᱟᱨᱴᱤ ᱫᱚ ᱦᱟᱭ ᱞᱳᱰᱮᱰ ᱵᱷᱟᱭᱨᱟᱥ ᱠᱟᱱᱟᱭ ᱢᱮᱱᱛᱮ ᱦᱚᱸᱭ ᱧᱩᱢ ᱟᱠᱟᱫᱮᱭᱟ᱾ ᱢᱚᱢᱚᱛᱟ ᱵᱮᱱᱟᱨᱡᱤ ᱫᱟᱨᱟᱭ ᱠᱟᱱ 2024 ᱞᱳᱠᱥᱚᱵᱷᱟ ᱵᱟᱪᱷᱱᱟᱣ ᱨᱮ ᱥᱟᱱᱟᱢ ᱯᱟᱨᱴᱤ ᱢᱤᱫ ᱠᱟᱛᱮ ᱵᱤᱡᱮᱯᱤ ᱯᱟᱨᱴᱤ ᱦᱟᱨᱟᱣ ᱨᱮᱱᱟᱜ ᱠᱟᱛᱷᱟ ᱦᱚᱸᱭ ᱢᱮᱱ ᱟᱠᱟᱫᱟ᱾ Our phone is totally tapped. Not only tapped, it is just like a recorder. They are behaving. Pegasus, dangerous, ferocious. Do you know I cannot talk to Chidambaram ji because my phone will be tapped? Sometimes, if I wish, I cannot talk to Sharad Pawar ji. I cannot talk to even Delhi Chief Minister. I cannot talk to Shiv Sena Chief Minister. I cannot talk to Andhra Pradesh Chief Minister. I cannot talk to Odisha Chief Minister. Why? What Pegasus? Instead of giving money to the poor, you are spending lots of money for spygiri, spying, beating, killing, and talking too much, doing nothing. ᱢᱚᱢᱚᱛᱟ ᱵᱮᱱᱟᱨᱡᱤ ᱦᱚᱞᱟᱭ ᱞᱟᱹᱭ ᱟᱠᱟᱫᱟ, ᱫᱟᱨᱟᱭ ᱠᱟᱱ 16 ᱟᱜᱚᱥᱴ ᱦᱤᱞᱳᱜ ᱠᱷᱮᱞᱟ ᱦᱚᱵᱮ ᱫᱤᱵᱚᱥ ᱠᱚ ᱢᱟᱱᱟᱣᱟ ᱴᱤᱮᱢᱥᱤ ᱯᱟᱨᱴᱤ ᱳᱭᱮᱥᱴ ᱵᱮᱝᱜᱚᱞ ᱨᱮ᱾ ᱱᱤᱛᱚᱜ ᱵᱚᱱ ᱧᱮᱞᱟ ᱟᱨᱦᱚᱸ ᱵᱟᱹᱲᱛᱤ ᱠᱷᱚᱵᱚᱨ ᱠᱚ᱾ ᱯᱮᱜᱟᱥᱟᱥ ᱥᱯᱟᱭᱣᱮᱭᱟᱨ ᱡᱟᱥᱩᱥᱤ ᱢᱟᱢᱞᱟ ᱤᱫᱤ ᱠᱟᱛᱮ ᱠᱚᱝᱜᱨᱮᱥ ᱯᱟᱨᱴᱤ ᱛᱟᱞᱢᱟ ᱥᱚᱨᱠᱟᱨ ᱪᱮᱛᱟᱱ ᱨᱮ ᱨᱟᱠᱟᱵ ᱟᱠᱟᱫᱟᱭ ᱠᱩᱠᱞᱤ᱾ ᱯᱮᱜᱟᱥᱟᱥ ᱥᱯᱟᱭᱣᱮᱭᱟᱨ ᱡᱟᱥᱩᱥᱤ ᱢᱟᱢᱞᱟ ᱤᱫᱤ ᱠᱟᱛᱮ ᱠᱚᱝᱜᱨᱮᱥ ᱯᱟᱨᱴᱤ ᱫᱟᱨᱟᱭ ᱠᱟᱱ ᱫᱤᱱ ᱫᱤᱥᱚᱢ ᱨᱮᱠᱚ ᱟᱱᱫᱳᱞᱚᱱᱟ᱾ ᱱᱚᱣᱟ ᱠᱟᱛᱷᱟᱭ ᱞᱟᱹᱭ ᱟᱠᱟᱫᱟ ᱠᱚᱝᱜᱨᱮᱥ ᱯᱟᱨᱴᱤ ᱨᱮᱱ ᱟᱹᱜᱩᱣᱟᱹᱱ ᱥᱚᱪᱤᱱ ᱯᱟᱭᱞᱚᱴ᱾ ᱟᱨ ᱥᱟᱶᱛᱮᱭ ᱞᱟᱹᱭ ᱟᱠᱟᱫᱟ ᱡᱮ ᱱᱚᱣᱟ ᱢᱟᱢᱞᱟ ᱤᱫᱤ ᱠᱟᱛᱮ ᱛᱩᱝᱠᱷᱤ ᱦᱚᱸ ᱞᱟᱹᱠᱛᱤ ᱠᱟᱱᱟ ᱥᱚᱨᱠᱟᱨᱟᱜ᱾ भाई, जिसका भी किया है, बात ये नहीं है कि किसका किया है, वो तो आज मेरा है, कल तुम्हारा हो सकता है। It is a principle behind it, no? If you are using that software malware to inquire about information, to infringe upon privacy, it is a principle. It is not about A or B. हमने तो संस्थात्मक जो ये मुद्दा, उसको हमने इशू बनाया है। बीजेपी, कांग्रेस, जनता दल, वो that's a later issue. किसका पॉलिटिकल यूज किया, राइवल्स, ओपोनेंट्स, वो अलग बात है। But why and how is this being allowed? That is a moot question. And people in power have to answer for that. You can't shy away, you can't blame international conspiracy, you can't blame opposition for all the facts that are now on the table. And the government of France has already ordered an inquiry. There is no reason why the government of India should not do the same. ᱛᱟᱞᱢᱟ ᱥᱚᱨᱜᱟᱨᱟᱜ ᱯᱮᱭᱟ ᱪᱟᱹᱥᱤ ᱟᱭᱤᱱ ᱵᱤᱨᱳᱫᱷ ᱛᱮ ᱛᱤᱦᱤᱧ ᱪᱟᱹᱥᱤ ᱠᱚ ᱥᱮᱛᱟᱜ 11 ᱵᱟᱡᱮ ᱚᱠᱛᱮ ᱫᱤᱞᱞᱤ ᱨᱮᱱᱟᱜ ᱡᱚᱱᱛᱚᱨ ᱢᱚᱱᱛᱚᱨ ᱨᱮᱠᱚ ᱪᱟᱞᱟᱜᱼᱟ᱾ ᱚᱸᱰᱮ ᱟᱠᱚᱣᱟᱜ ᱵᱤᱨᱳᱫᱷ ᱠᱚ ᱥᱚᱫᱚᱨᱟ᱾ ᱟᱨ ᱛᱤᱦᱤᱧ ᱪᱟᱹᱥᱤ ᱠᱚ ᱫᱤᱞᱞᱤ ᱪᱟᱞᱟᱣ ᱢᱟᱲᱟᱝ ᱨᱮᱜᱮ CRPF ᱯᱷᱟᱹᱫ ᱠᱚ ᱯᱳᱥᱴ ᱟᱠᱟᱫ ᱠᱚᱣᱟ ᱠᱚ ᱡᱚᱱᱛᱚᱨ ᱢᱚᱱᱛᱚᱨ ᱨᱮ᱾ ᱟᱨ ᱚᱱᱟ ᱴᱷᱟᱶ ᱨᱮ ᱢᱟᱨᱟᱝ ᱢᱟᱨᱟᱝ ᱵᱨᱤᱜᱮᱰ ᱦᱚᱸᱠᱚ ᱫᱚᱦᱚ ᱟᱠᱟᱫᱟ, ᱡᱟᱛᱮ ᱡᱟᱦᱟᱱ ᱞᱮᱠᱟᱱ ᱵᱷᱟᱭᱞᱮᱱᱥ ᱜᱷᱚᱴᱚᱱ ᱫᱚ ᱟᱞᱚ ᱦᱩᱭᱩᱜ ᱢᱟ᱾ ᱵᱟᱰᱟᱭ ᱟᱠᱟᱱᱟ, ᱫᱤᱞᱞᱤ ᱥᱚᱨᱠᱟᱨ ᱪᱟᱹᱥᱤ ᱠᱚ ᱫᱤᱞᱞᱤ ᱪᱟᱞᱟᱜ ᱞᱟᱹᱜᱤᱫ ᱛᱮ ᱯᱟᱨᱢᱤᱥᱚᱱ ᱦᱚᱸᱭ ᱮᱢ ᱟᱠᱟᱫ ᱠᱚᱣᱟ᱾ ᱵᱟᱰᱟᱭ ᱛᱮᱱᱟᱜ ᱠᱟᱛᱷᱟ ᱠᱟᱱᱟ, ᱛᱟᱞᱢᱟ ᱥᱚᱨᱠᱟᱨᱟᱜ ᱯᱮᱭᱟ ᱪᱟᱹᱥᱤ ᱟᱭᱤᱱ ᱵᱤᱨᱩᱫᱷ ᱟᱨ MSP ᱟᱭᱤᱱ ᱞᱟᱹᱜᱩ ᱚᱪᱚ ᱞᱟᱹᱜᱤᱫ 8 ᱪᱟᱸᱫᱚ ᱠᱷᱚᱱᱟᱜ ᱦᱩᱞᱥᱟᱹᱭ ᱛᱚᱸᱜᱮ ᱨᱮ ᱢᱮᱱᱟᱜ ᱠᱚᱣᱟ ᱪᱟᱹᱥᱤ ᱦᱚᱲ ᱠᱚ᱾ प्लान है कि यहाँ से 200 लोग पार्लियामेंट में जाएंगे, वहाँ पे अपनी जो संसद है, किसान संसद, वो लगाएंगे, अपनी पंचायत करेंगे और 10 बजे से और वो 5 बजे तक चलेगी। अपनी बात उसमें रखेंगे, जो इशू है किसान के वे रखेंगे, पार्लियामेंट के अंदर क्या हो रहा है उस पर नजर रखेंगे। देखिए, आज यहाँ से 200 की संख्या में किसान जाएंगे वहाँ पर, संसद के आगे। जंतर मंतर पे नहीं जाना है, जंतर मंतर पे हमारी बसें रुकेंगी, वहाँ से आगे पैदल कूच करेंगे। यहाँ पर हमको पुलिस रोकेगी, वहाँ रुक के हम अपना संसद लगाएंगे वहाँ। देखो, जो संयुक्त किसान मोर्चा की तरफ से पिछले दिनों में प्रोग्राम का ऐलान हुआ है, 19 से पार्लियामेंट का सेशन चल रहा है, उसके सामने हमने किसानों ने ये ऐलान किया है संयुक्त किसान मोर्चा की तरफ से कि हम हमारी जनसंसद चलाएंगे। ᱢᱮᱝᱜᱳ ᱱᱚᱜᱚᱨ ᱱᱤᱜᱟᱢ ᱨᱮᱱᱟᱜ ᱜᱚᱴᱷᱚᱱ ᱠᱟᱹᱢᱤ ᱦᱚᱨᱟ ᱫᱚ ᱚᱥᱟᱝᱵᱤᱫᱷᱟᱱᱤᱠ ᱠᱟᱱᱟ᱾ ᱚᱱᱩᱪᱷᱮᱫ 243 ᱞᱮᱠᱟᱛᱮ ᱵᱷᱟᱨᱚᱛ ᱨᱮᱱᱟᱜ ᱥᱚᱝᱵᱤᱫᱷᱟᱱ ᱵᱤᱨᱩᱫᱷ ᱠᱟᱱᱟ᱾ ᱵᱷᱟᱨᱚᱛᱤᱭᱚ ᱥᱚᱝᱵᱤᱫᱷᱟᱱ 74 ᱟᱱᱟᱜ ᱥᱚᱝᱥᱳᱫᱷᱚᱱ ᱛᱟᱭᱚᱢ ᱡᱟᱦᱟᱸ ᱛᱤᱱᱟᱹᱜ ᱜᱮ ᱯᱷᱤᱯᱛᱷ ᱥᱤᱰᱩᱞ ᱴᱚᱴᱷᱟ ᱨᱮ ᱱᱚᱜᱚᱨ ᱱᱤᱜᱟᱢ ᱨᱮᱱᱟᱜ ᱜᱚᱴᱷᱚᱱ ᱦᱩᱭ ᱟᱠᱟᱱᱟ, ᱚᱱᱟ ᱥᱟᱱᱟᱢ ᱚᱥᱟᱝᱵᱤᱫᱷᱟᱱᱤᱠ ᱠᱟᱱᱟ ᱢᱮᱱᱛᱮᱭ ᱞᱟᱹᱭ ᱠᱮᱫᱟ ᱢᱟᱹᱡᱷᱤ ᱵᱟᱵᱟ᱾ ᱢᱟᱲᱟᱝ ᱢᱟ ᱟᱵᱚ ᱜᱮᱵᱚᱱ ᱛᱟᱦᱮᱸ ᱠᱟᱱᱟ, ᱱᱤᱛᱚᱜ ᱜᱮᱥᱮ ᱱᱩᱠᱩ ᱵᱟᱦᱨᱮ ᱨᱮᱱ ᱦᱮᱡ ᱠᱟᱛᱮ ᱠᱚ ᱱᱚᱰᱮ ᱟᱵᱚ ᱠᱚ ᱤᱭᱟᱹ ᱠᱮᱫ ᱵᱚᱱᱟ, ᱯᱮᱨᱮᱡ ᱮᱱᱟ ᱠᱚ ᱜᱮᱥᱮ, ᱢᱟᱱᱮ ᱟᱵᱚ ᱛᱟᱞᱟᱨᱮ᱾ ᱟᱫᱚ ᱡᱟᱦᱟᱸ ᱟᱵᱚ ᱦᱟᱲᱟᱢ ᱠᱚᱠᱚ ᱵᱮᱱᱟᱣ ᱟᱹᱜᱩ ᱞᱮᱫᱼᱟ, ᱵᱤᱨ ᱵᱩᱨᱩ ᱛᱟᱦᱮᱸ ᱠᱟᱱᱟ, ᱟᱨ ᱵᱤᱨ ᱵᱩᱨᱩ ᱛᱟᱦᱮᱸ ᱠᱟᱛᱮ ᱱᱤᱛᱚᱜ ᱠᱚ ᱯᱷᱟᱫᱟ ᱠᱟᱛᱮ ᱵᱚᱱ ᱟᱹᱛᱩ ᱫᱤᱥᱚᱢ ᱠᱮᱜᱼᱟ᱾ ᱟᱹᱛᱩ ᱫᱤᱥᱚᱢ ᱠᱟᱛᱮ ᱱᱤᱛᱚᱜ ᱦᱚᱲ ᱠᱚ ᱦᱮᱡ ᱥᱮᱴᱮᱨᱮᱱ ᱠᱷᱟᱱ, ᱟᱵᱚᱣᱟᱜ ᱡᱟᱹᱥᱛᱤᱭᱮᱱ ᱠᱷᱟᱱ ᱱᱚᱜᱚᱨ ᱱᱤᱜᱚᱢᱮᱫ ᱠᱚ, ᱠᱤᱱᱛᱩ ᱟᱵᱚ ᱫᱚ ᱱᱚᱜᱚᱨ ᱱᱤᱜᱚᱢ ᱥᱟᱞᱟᱜ ᱫᱚ ᱠᱳᱭ ᱢᱚᱛᱞᱚᱵ ᱫᱚ ᱵᱟᱝᱟ, ᱱᱚᱜᱚᱨ ᱱᱤᱜᱚᱢ ᱛᱮᱫᱚ ᱟᱵᱚᱣᱟᱜ ᱫᱚ ᱯᱷᱟᱭᱫᱟ ᱫᱚ ᱵᱟᱹᱱᱩᱜ ᱟᱱᱟ᱾ ये जो आज का जो बैठक हुआ आपका, इस बैठक में जो आपका जो संवैधानिक पक्ष जो है आपका कि पाँचवीं अनुसूची क्षेत्र में आपका नगर निगम का गठन जो है आपका असंवैधानिक है, क्योंकि जो भारत का जो संविधान है, अनुच्छेद आपका 243 का ZC में के अनुसार कि पाँचवीं अनुसूची क्षेत्र में आपका नगर निगम का गठन कर ही नहीं सकते, इस तरह का कोई भी नियम नहीं है। और जो आपका 74वां संशोधन हुआ और आपका जो 73वां आपका संशोधन जो हुआ 1992 में, तो जो 1992 में जो आपका जो 73वां जो संशोधन हुआ संविधान का, जिसके तहत जो है आपका पंचायत का जो चुनाव कराने का फैसला लिया गया, और वो फैसला जो है आपका फिफ्थ शेड्यूल जो है आपका अनुसूचित क्षेत्र में लागू नहीं हुआ। तो उसके उपलक्ष्य में भारत सरकार ने संसद में पेसा जो कानून है 1996 को लेके आए और इसे पास किया गया, और इसे जो पंचायत का जो आपका चुनाव जो है वो पूरे आपके जो शेड्यूल एरिया में इसका विस्तारीकरण किया गया। लेकिन जो 74वां जो संशोधन है जो नगर निकाय के लिए था, तो नगर निकाय का जो कानून जो पास हुआ या उसमें संशोधन किया गया, वो आपका जो पाँचवीं अनुसूची क्षेत्र में लागू नहीं होता है, ठीक है, लागू नहीं हुआ। और उसके अनुरूप जब लागू नहीं हुआ तो भारत के संसद में आपका नगर निकाय का जो कानून जो है फिफ्थ शेड्यूल में इस तरह विस्तार किया जाए, ऐसा कोई भी कानून आज तक जो 2021 तक भारत के संसद में लाया ही नहीं गया है। इसीलिए जो आपका जो मानगो नगर निगम का जो गठन है, पाँचवीं अनुसूची क्षेत्र में, ये पूर्ण रूप से असंवैधानिक है। ᱡᱷᱟᱲᱠᱷᱚᱸᱰ ᱨᱮᱱ ᱥᱚᱢᱟᱡᱽ ᱠᱚᱞᱭᱟᱱ ᱢᱚᱱᱛᱨᱤ ᱪᱚᱢᱯᱟᱭ ᱥᱚᱨᱮᱱ ᱛᱤᱦᱤᱧ ᱪᱟᱞᱟᱣ ᱞᱮᱱᱟᱭ ᱟᱹᱫᱤᱵᱟᱹᱥᱤ ᱠᱚᱣᱟᱜ ᱫᱷᱚᱨᱚᱢ ᱜᱟᱲ ᱞᱩᱜᱩᱵᱩᱨᱩ ᱨᱮ᱾ ᱚᱸᱰᱮ ᱵᱚᱸᱜᱟ ᱵᱩᱨᱩ ᱛᱟᱭᱚᱢ ᱞᱩᱜᱩᱵᱩᱨᱩ ᱨᱮᱱᱟᱜ ᱩᱛᱱᱟᱹᱣ ᱠᱟᱹᱢᱤ ᱦᱚᱨᱟ ᱞᱟᱹᱜᱤᱫ 10 ᱠᱳᱴᱤ ᱴᱟᱠᱟᱭ ᱮᱢ ᱨᱮᱱᱟᱜ ᱠᱟᱛᱷᱟ ᱦᱚᱸᱭ ᱩᱪᱷᱟᱹᱱ ᱟᱠᱟᱫᱟ᱾ ᱩᱱᱤ ᱫᱚ ᱟᱨᱦᱚᱸᱭ ᱞᱟᱹᱭ ᱟᱠᱟᱫᱟ, ᱟᱹᱫᱤᱵᱟᱹᱥᱤᱭᱟᱜ ᱱᱟᱜᱟᱢ ᱡᱤᱭᱟᱹᱲ ᱫᱚᱦᱚᱭ ᱞᱟᱹᱜᱤᱫ ᱨᱮᱱᱟᱜ ᱠᱩᱨᱩᱢᱩᱴᱩ ᱨᱮ ᱥᱚᱨᱠᱟᱨ ᱠᱟᱹᱢᱤ ᱨᱮᱭ ᱪᱷᱩᱴᱟᱹᱣ ᱟᱠᱟᱱᱟ᱾ ᱠᱳᱞᱠᱟᱛᱟ ᱨᱮᱱᱟᱜ ᱵᱨᱤᱜᱮᱰ ᱰᱟᱹᱦᱤ ᱨᱮ ᱵᱟᱨᱭᱟ ᱜᱩᱴ ᱛᱟᱞᱟᱨᱮ ᱮᱛᱚᱦᱚᱵ ᱮᱱᱟ ᱞᱟᱹᱲᱦᱟᱹᱭ᱾ ᱫᱤᱫᱤ ᱟᱢᱨᱟ ᱠᱷᱮᱞᱛᱮ ᱪᱟᱭ ᱥᱞᱳᱜᱟᱱ ᱮᱢ ᱠᱟᱛᱮ ᱦᱩᱞᱥᱟᱹᱭ ᱨᱮᱠᱚ ᱥᱮᱞᱮᱫ ᱮᱱᱟ ᱤᱥᱴ ᱵᱮᱝᱜᱚᱞ ᱨᱮᱱ ᱠᱟᱹᱢᱤᱭᱟᱹ ᱠᱚ᱾ ᱥᱨᱤ ᱥᱤᱢᱮᱱᱴ ᱠᱳᱢᱯᱟᱱᱤ ᱥᱟᱞᱟᱜ ᱮᱜᱽᱨᱤᱢᱮᱱᱴ ᱵᱟᱵᱚᱫ ᱤᱥᱴ ᱵᱮᱝᱜᱚᱞ ᱠᱟᱹᱢᱤᱭᱟᱹ ᱠᱚ ᱵᱤᱞᱚᱢ ᱞᱮᱫᱟ᱾ ᱚᱱᱟ ᱛᱟᱭᱚᱢ ᱱᱚᱝᱠᱟᱱ ᱦᱟᱦᱟᱲᱟ ᱪᱤᱛᱟᱹᱨ ᱧᱮᱞ ᱧᱟᱢ ᱮᱱᱟ᱾ ᱱᱚᱣᱟ ᱞᱟᱹᱲᱦᱟᱹᱭ ᱨᱮᱱᱟᱜ ᱤᱴᱟᱹ ᱫᱚ ᱯᱚᱝ ᱞᱮᱱᱟ ᱤᱱᱰᱤᱭᱟᱱ ᱥᱩᱯᱟᱨ ᱞᱤᱜᱽ ᱨᱮ ᱤᱥᱴ ᱵᱮᱝᱜᱚᱞᱟᱜ ᱵᱟᱹᱲᱤᱡ ᱯᱟᱨᱯᱷᱚᱨᱢᱮᱱᱥ ᱠᱷᱟᱹᱛᱤᱨ᱾ আমার বাইকটা এখানে আছে, গরিবের ছেলে, 1,35,000 টাকার বাইক, আমি উঠে যাচ্ছি দাদা। আমি স্যার, দাঁড়ান, দাঁড়ান না, আমি তো ভদ্র বাড়ির ছেলে, ট্যাক্স দিই, আমি তো ট্যাক্স দিই। আরে আমাকে মেরে দেবে, আমার বাইকটা আছে, আমার বাইক। পড়ে গেছে, তারপরে মারার পরে চলে গেছে, এখন বুকে ব্যথা হচ্ছে। আমরা কেউ পালাইনি। মুখ্যমন্ত্রী মমতা বন্দ্যোপাধ্যায়। দেখুন আপনারা, আজকে 21শে জুলাই, আমরা কেউ পালাইনি। শহীদ দিবস হচ্ছে। ᱯᱩᱨᱩᱞᱤᱭᱟᱹ ᱡᱮᱞᱟ ᱨᱮᱱᱟᱜ ᱵᱷᱟᱞᱩᱠ ᱫᱩᱨᱜᱮ ᱟᱛᱩ ᱨᱮ ᱱᱚᱨᱮᱱ ᱦᱟᱸᱥᱫᱟᱣᱟᱜ ᱠᱩᱨᱩᱢᱩᱴᱩ ᱛᱮ ᱥᱤᱫᱩ ᱠᱟᱹᱱᱦᱩ ᱢᱤᱥᱚᱱ ᱮ ᱪᱟᱪᱞᱟᱣ ᱟᱹᱜᱩᱭᱮᱫᱟ᱾ ᱚᱱᱟᱜᱮ ᱟᱨᱦᱚᱸ ᱢᱟᱪᱮᱫ ᱱᱚᱨᱮᱱ ᱦᱟᱸᱥᱫᱟᱣᱟᱜ ᱠᱩᱨᱩᱢᱩᱴᱩ ᱛᱮ ᱵᱩᱨᱩ ᱠᱚᱪᱟ, ᱪᱮᱨᱮᱡᱟᱨ, ᱱᱟᱣᱜᱟᱲ ᱟᱛᱳ ᱠᱚᱨᱮ ᱯᱮᱭᱟ ᱥᱤᱫᱩ ᱠᱟᱹᱱᱦᱩ ᱢᱤᱥᱚᱱ ᱵᱮᱨᱮᱫ ᱠᱟᱛᱮ ᱪᱟᱞᱟᱣ ᱮᱫᱟᱭ᱾ ᱢᱟᱪᱮᱫᱟᱜ ᱢᱮᱱ, ᱡᱟᱦᱟᱸᱭ ᱯᱟᱹᱴᱷᱩᱣᱟᱹ ᱠᱚ ᱴᱩᱣᱟᱹᱨ ᱟᱠᱟᱱᱟ, ᱩᱱᱠᱩ ᱯᱟᱹᱴᱷᱩᱣᱟᱹ ᱠᱚ ᱚᱱᱟ ᱤᱛᱩᱱ ᱟᱥᱲᱟ ᱠᱚᱨᱮ ᱠᱚ ᱥᱮᱪᱮᱫ ᱫᱟᱲᱮᱭᱟᱜᱼᱟ᱾ ᱵᱷᱟᱨᱚᱛ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱞᱟ ᱯᱚᱥᱪᱤᱢ ᱢᱮᱫᱽᱱᱤᱯᱩᱨ ᱨᱮᱱᱟᱜ 6 ᱱᱚᱢᱵᱚᱨ ᱵᱩᱨᱜᱤᱢᱩᱞᱚᱠ ᱢᱤᱫ ᱵᱞᱚᱠ ᱨᱮ ᱢᱤᱫ ᱫᱩᱯᱲᱩᱵ ᱠᱚ ᱫᱚᱦᱚ ᱞᱮᱫᱟ᱾ ᱚᱱᱟ ᱫᱩᱯᱲᱩᱵ ᱨᱮ ᱯᱷᱮᱠ ST certificate ᱵᱤᱨᱩᱫᱽ ᱨᱮ ᱪᱤᱴᱷᱤ ᱥᱟᱠᱟᱢ ᱠᱚ ᱡᱟᱹᱨᱤ ᱞᱟᱹᱜᱤᱫ ᱜᱮ᱾ ᱳᱭᱮᱥᱴ ᱵᱮᱝᱜᱚᱞ ᱨᱮ ᱯᱷᱤᱯᱛᱷ ᱥᱤᱰᱩᱞ ᱨᱮ ᱥᱟᱱᱛᱟᱞᱤ ᱵᱷᱟᱥᱟ ᱥᱮᱞᱮᱫᱚᱜ ᱞᱟᱹᱜᱤᱫ ᱟᱨ ᱥᱟᱱᱛᱟᱞᱤ ᱟᱭᱳ ᱟᱲᱟᱝ ᱞᱟᱹᱜᱤᱫ ᱛᱮ ᱵᱷᱮᱜᱟᱨ ᱮᱰᱩᱠᱮᱥᱚᱱ ᱵᱳᱨᱰ ᱛᱮᱭᱟᱨ ᱞᱟᱹᱜᱤᱫ ᱟᱨᱦᱚᱸ ᱮᱢᱟᱱ ᱠᱟᱛᱷᱟ ᱟᱛᱮ ᱦᱚᱞᱟ ᱱᱚᱣᱟ ᱫᱩᱯᱲᱩᱵ ᱫᱚ ᱦᱩᱭ ᱞᱮᱱᱟ᱾ ᱱᱚᱣᱟ ᱫᱩᱯᱲᱩᱵ ᱨᱮ ᱥᱮᱴᱮᱨ ᱮ ᱛᱟᱦᱮᱸ ᱠᱟᱱᱟ ᱵᱩᱨᱜᱤᱢᱩᱞᱚᱠ ᱨᱮᱱ ᱡᱟᱜᱟᱛ ᱯᱟᱨᱜᱟᱱᱟ ᱵᱟᱵᱟ ᱵᱟᱵᱞᱩ ᱥᱚᱨᱮᱱ, ᱢᱩᱞᱩᱠ ᱥᱚᱝᱡᱳᱡᱚᱠ ᱥᱤᱵᱩᱞᱟᱞ ᱢᱩᱨᱢᱩ ᱟᱨᱦᱚᱸ ᱮᱢᱟᱱ ᱠᱚ᱾ ᱯᱚᱞᱟᱢᱩ ᱨᱮᱭᱟᱜ ᱨᱤᱢᱟᱱᱰ ᱦᱳᱢ ᱠᱷᱚᱱ ᱯᱮᱭᱟ ᱛᱤᱨᱞᱟᱹ ᱠᱚ ᱧᱤᱨ ᱮᱱᱟ᱾ ᱚᱱᱟ ᱜᱷᱚᱴᱚᱱ ᱫᱚ CCTV footage ᱨᱮᱠᱚ ᱥᱟᱵ ᱧᱟᱢ ᱟᱠᱟᱫᱟ᱾ ᱜᱷᱚᱴᱚᱱ ᱫᱚ ᱦᱩᱭ ᱟᱠᱟᱱᱟ ᱵᱟᱞᱮ ᱢᱟᱦᱟ ᱦᱤᱞᱳᱜ ᱧᱤᱫᱟᱹ ᱵᱮᱲᱟ᱾ ᱵᱟᱰᱟᱭᱚᱜ ᱠᱟᱱᱟ, ᱩᱱᱠᱩ ᱯᱮᱭᱟ ᱛᱤᱨᱞᱟᱹ ᱫᱚᱠᱚ ᱛᱟᱦᱮᱸ ᱠᱟᱱᱟ ᱪᱷᱟᱭᱚᱱᱯᱩᱨ, ᱨᱮᱦᱚᱞᱟ, ᱫᱷᱟᱱᱵᱟᱫᱽ ᱴᱚᱴᱷᱟ ᱠᱚᱨᱮᱱ᱾ ᱜᱷᱚᱴᱚᱱ ᱨᱮᱭᱟᱜ ᱠᱷᱚᱵᱚᱨ ᱧᱟᱢ ᱠᱟᱛᱮ ᱫᱚ SDO Rajesh ᱥᱟᱦᱟ ᱥᱟᱶ ᱥᱚᱢᱟᱡᱽ ᱠᱚᱞᱭᱟᱱ ᱨᱮᱱ ᱠᱟᱹᱢᱤᱭᱟᱹ ᱱᱤᱛᱤᱥ ᱪᱳᱣᱦᱟᱱ ᱚᱱᱟ ᱴᱷᱟᱶ ᱨᱮᱠᱤᱱ ᱥᱮᱴᱮᱨ ᱞᱮᱱᱟ᱾ ᱱᱤᱭᱟᱹ ᱛᱟᱭᱚᱢ ᱡᱟᱛᱮ ᱟᱨ ᱱᱚᱝᱠᱟᱱ ᱜᱷᱚᱴᱚᱱ ᱟᱞᱚ ᱦᱩᱭᱩᱜ ᱢᱟ, ᱚᱱᱟ ᱨᱮᱭᱟᱜ ᱠᱤᱱ ᱠᱩᱨᱩᱢᱩᱴᱩᱭᱮᱫᱟ᱾ ᱯᱟᱞᱟᱢᱩ ᱴᱟᱭᱜᱟᱨ ᱨᱤᱡᱟᱨᱵᱷ ᱠᱩᱠᱛᱩ ᱵᱷᱚᱡᱚᱱ ᱵᱤᱨ ᱨᱮ ᱥᱮᱸᱜᱮᱞ ᱥᱟᱨ ᱛᱮ ᱢᱤᱫ ᱦᱚᱯᱚᱱ ᱦᱟᱹᱛᱤ ᱠᱚ ᱜᱚᱡ ᱟᱠᱟᱫᱮᱭᱟ ᱟᱨ ᱩᱱᱤᱭᱟᱜ ᱥᱚᱸᱰᱟ ᱫᱚ ᱟᱹᱛᱠᱤᱨ ᱠᱟᱫᱟ ᱠᱚ᱾ ᱚᱠᱚᱭ ᱱᱚᱝᱠᱟᱱ ᱦᱟᱹᱛᱤ ᱜᱚᱡ ᱟᱠᱟᱫᱮᱭᱟ ᱟᱨ ᱥᱚᱸᱰᱟ ᱠᱚ ᱵᱮᱯᱟᱨᱮᱫ ᱠᱟᱱᱟ, ᱩᱱᱠᱩ ᱮᱨᱮᱥᱴ ᱠᱚ ᱞᱟᱹᱜᱤᱫ ᱛᱮ ᱵᱤᱨ ᱵᱤᱵᱷᱟᱜᱽ ᱨᱮᱱ ᱟᱹᱢᱟᱹᱞᱤᱭᱟᱹ ᱠᱚ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱡᱷᱟᱲᱠᱷᱚᱸᱰ ᱦᱟᱡᱟᱨᱤᱵᱟᱜᱽ ᱦᱚᱱᱚᱛ ᱴᱚᱴᱷᱟ ᱨᱮᱭᱟᱜ ᱵᱳᱨᱜᱟ ᱣᱟᱨᱞᱰ ᱨᱮᱱ ᱥᱟᱢᱵᱟᱫᱤᱠ ᱟᱱᱚᱱᱫᱚ ᱠᱩᱢᱟᱨ ᱨᱟᱡᱽ ᱫᱚ ᱥᱟᱪᱟᱨᱦᱮᱫ ᱨᱮᱱᱟᱜ ᱠᱟᱛᱷᱟ ᱩᱭᱦᱟᱹᱨ ᱠᱟᱛᱮ ᱵᱟᱯᱞᱟ ᱞᱟᱥᱟᱨᱦᱮᱫ ᱛᱮ ᱱᱟᱣᱟ ᱵᱟᱹᱦᱩ ᱥᱟᱶ ᱵᱟᱨ ᱯᱮ ᱫᱚᱨᱡᱚᱱ ᱫᱟᱨᱮ ᱨᱚᱦᱚᱭ ᱠᱮᱫᱟᱭ᱾ ᱟᱨ ᱚᱱᱟ ᱫᱟᱨᱮ ᱨᱚᱦᱚᱭ ᱨᱮ ᱟᱨᱦᱚᱸ ᱥᱮᱴᱮᱨ ᱠᱚ ᱛᱟᱦᱮᱸ ᱠᱟᱱᱟ ᱵᱤᱫᱷᱟᱭᱚᱠ ᱟᱢᱵᱟ ᱥᱟᱶᱛᱮ ᱡᱮᱞᱟ ᱯᱚᱨᱤᱥᱚᱫ ᱨᱮᱱ ᱟᱹᱰᱤ ᱜᱟᱱ ᱢᱟᱱᱚᱛᱟᱱ ᱦᱚᱲ ᱠᱚ᱾ 12 ᱪᱟᱱᱟᱪ ᱨᱮᱱ ᱯᱟᱹᱴᱷᱩᱣᱟᱹ ᱠᱚᱫᱚ ᱠᱚᱨᱳᱱᱟ ᱦᱟᱞᱚᱛ ᱚᱠᱛᱚ ᱨᱮ ᱵᱤᱰᱟᱹᱣ ᱠᱚ ᱮᱢ ᱞᱮᱫᱟ ᱟᱨ ᱚᱨᱡᱚ ᱧᱟᱢ ᱞᱟᱹᱜᱤᱫ ᱛᱮ ᱟᱹᱰᱤ ᱛᱟᱺᱜᱤ ᱛᱟᱲᱟᱜ ᱨᱮᱠᱚ ᱛᱟᱦᱮᱸ ᱠᱟᱱᱟ᱾ West Bengal Council Board of Higher Education ᱥᱮᱪᱮᱫ ᱢᱟᱱᱫᱮᱨ ᱵᱳᱨᱰ ᱫᱚ ᱛᱤᱦᱤᱧ ᱥᱤᱸᱜᱟᱹᱲ ᱵᱮᱲᱟ 4 ᱴᱟᱲᱟᱝ ᱚᱠᱛᱮ 12 ᱪᱟᱱᱟᱪ ᱨᱮᱭᱟᱜ ᱚᱨᱡᱚᱭ ᱞᱟᱹᱭ ᱥᱚᱫᱚᱨᱟ ᱠᱟᱣᱩᱱᱥᱤᱞ ᱵᱤᱫᱽᱫᱟᱥᱟᱜᱚᱨ ᱢᱤᱞᱚᱱ ᱢᱚᱧᱪᱚ ᱠᱷᱚᱱ᱾ ᱤᱱᱰᱤᱭᱟ ᱥᱟᱞᱟᱜ ᱯᱩᱭᱞᱩ ᱵᱟᱨᱭᱟ ᱴᱮᱥᱴ ᱢᱮᱪ ᱞᱟᱹᱜᱤᱫ ᱛᱮ ᱤᱝᱞᱮᱱᱰ ᱨᱮᱱ ᱯᱞᱮᱭᱟᱨ ᱠᱚᱣᱟᱜ ᱧᱩᱛᱩᱢ ᱠᱚ ᱞᱟᱹᱭ ᱥᱚᱫᱚᱨ ᱠᱮᱫᱟ ᱤᱝᱞᱮᱱᱰ ᱠᱨᱤᱠᱮᱴᱟᱨ ᱵᱳᱨᱰ᱾ ᱟᱜᱚᱥᱴ ᱪᱟᱸᱫᱚ ᱨᱮᱱᱟᱜ 4 ᱢᱟᱹᱦᱤᱛ ᱠᱷᱚᱱ ᱯᱩᱭᱞᱩ ᱴᱮᱥᱴ ᱫᱚ ᱮᱛᱚᱦᱚᱵᱚᱜᱼᱟ᱾ ᱤᱝᱞᱮᱱᱰ ᱠᱨᱤᱠᱮᱴ ᱴᱤᱢ ᱨᱮᱱ ᱦᱮᱰ ᱠᱳᱪ ᱠᱨᱤᱥ ᱥᱤᱞᱵᱷᱟᱨᱣᱩᱰ 17 ᱠᱷᱮᱞᱳᱰᱤᱭᱟᱹ ᱠᱚᱣᱟᱜ ᱧᱩᱛᱩᱢ ᱞᱟᱹᱭ ᱥᱚᱫᱚᱨ ᱠᱮᱫᱟᱭ, ᱡᱟᱦᱟᱸᱭ ᱯᱩᱭᱞᱩ ᱵᱟᱨᱭᱟ ᱴᱮᱥᱴ ᱢᱮᱪ ᱠᱚ ᱠᱷᱮᱞᱟ ᱤᱱᱰᱤᱭᱟ ᱥᱟᱞᱟᱜ᱾ ᱚᱞᱨᱟᱣᱩᱱᱰᱟᱨ ᱵᱮᱱ ᱥᱴᱳᱠᱥ ᱴᱤᱢ ᱨᱮᱠᱚ ᱥᱮᱞᱮᱫ ᱠᱟᱫᱮᱭᱟ᱾ ᱯᱷᱟᱥᱴ ᱵᱚᱞᱟᱨ ᱡᱚᱯᱷᱨᱟ ᱟᱨᱪᱟᱨ ᱟᱨ ᱚᱞᱨᱟᱣᱩᱱᱰᱟᱨ ᱠᱨᱤᱥ ᱳᱠᱥ ᱤᱱᱡᱩᱨᱤ ᱠᱷᱟᱹᱛᱤᱨ ᱵᱟᱫ ᱠᱤᱱ ᱯᱟᱲᱟᱣ ᱠᱟᱱᱟ᱾ ᱡᱟᱦᱟᱸᱭ ᱴᱤᱢ ᱨᱮᱠᱚ ᱥᱮᱞᱮᱫ ᱠᱟᱫ ᱠᱚᱣᱟ ᱩᱱᱠᱩ ᱫᱚ ᱡᱳ ᱨᱩᱴ, ᱨᱚᱨᱤ ᱵᱟᱨᱱᱥ, ᱰᱚᱢᱤᱱᱤᱠ ᱥᱤᱵᱞᱮ, ᱡᱚᱥ ᱵᱟᱴᱞᱟᱨ, ᱢᱟᱨᱠ ᱩᱰ, ᱥᱮᱢ ᱠᱟᱨᱟᱱ, ᱡᱮᱢᱥ ᱮᱱᱰᱟᱨᱥᱚᱱ, ᱡᱚᱱᱤ ᱵᱮᱭᱟᱨᱥᱴᱳ, ᱰᱚᱢᱤᱱᱤᱠ ᱵᱮᱥ, ᱥᱴᱩᱣᱟᱨᱴ ᱵᱨᱚᱰ, ᱡᱮᱠ ᱠᱨᱚᱞᱤ, ᱦᱟᱥᱤᱵ ᱦᱟᱢᱤᱫ, ᱰᱮᱱ ᱞᱚᱨᱮᱱᱥ, ᱡᱮᱠ ᱞᱤᱪ, ᱚᱞᱤ ᱯᱳᱯ ᱟᱨ ᱚᱞᱤ Robinson. All India Football Federation Men's Footballer of the Year ᱮ ᱵᱟᱪᱷᱱᱟᱣ ᱠᱟᱱᱟᱭ ᱮᱴᱤᱠᱮ ᱢᱳᱦᱚᱱ ᱵᱟᱜᱟᱱ ᱨᱮᱱ ᱥᱮᱱᱴᱟᱨ ᱵᱮᱠ ᱥᱟᱱᱫᱮᱥ ᱡᱤᱝᱜᱟᱱ᱾ All India Football Federation Men's Footballer of the Year 2020-21 ᱦᱩᱭ ᱠᱟᱱᱟᱭ ᱰᱤᱯᱷᱮᱱᱰᱟᱨ ᱥᱟᱱᱫᱮᱥ ᱡᱤᱝᱜᱟᱱ ᱟᱨ ᱢᱮᱱᱥ ᱤᱢᱟᱨᱡᱤᱝ ᱯᱷᱩᱴᱵᱚᱞᱟᱨ ᱦᱩᱭ ᱠᱟᱱᱟᱭ ᱵᱮᱝᱜᱟᱞᱩᱨᱩ ᱮᱯᱷᱥᱤ ᱨᱮᱱ ᱢᱤᱰᱯᱷᱤᱞᱰᱟᱨ ᱥᱩᱨᱮᱥ ᱥᱤᱝ ᱣᱟᱝᱡᱮᱢ᱾ ᱥᱟᱱᱫᱮᱥ ᱡᱤᱝᱜᱟᱱᱟᱜ ᱡᱟᱱᱟᱢ ᱪᱚᱱᱰᱤᱜᱚᱲ ᱨᱮ ᱦᱩᱭ ᱞᱮᱱ ᱛᱟᱦᱮᱸᱫ᱾ 2015 ᱥᱮᱨᱢᱟ ᱠᱷᱚᱱ ᱤᱱᱰᱤᱭᱟ ᱴᱤᱢ ᱦᱩᱭ ᱠᱟᱛᱮ ᱠᱷᱮᱞ ᱠᱟᱱᱟᱭ᱾ ᱡᱷᱚᱛᱚ ᱠᱚᱛᱮ 40 ᱢᱮᱪ ᱠᱷᱮᱞ ᱠᱟᱫᱟᱭ ᱤᱱᱰᱤᱭᱟ ᱴᱤᱢ ᱦᱩᱭ ᱠᱟᱛᱮ᱾ ᱜᱳᱞ ᱮᱢ ᱠᱟᱫᱟᱭ ᱯᱩᱱᱭᱟ᱾ 2020 ᱥᱮᱨᱢᱟ ᱠᱷᱚᱱ ᱮᱴᱤᱠᱮ ᱢᱳᱦᱚᱱ ᱵᱟᱜᱟᱱ ᱦᱩᱭ ᱠᱟᱛᱮ ᱠᱷᱮᱞ ᱠᱟᱱᱟᱭ᱾ ᱥᱩᱨᱮᱥ ᱥᱤᱝ ᱟᱜ ᱡᱟᱱᱟᱢ ᱢᱚᱱᱤᱯᱩᱨ ᱨᱮ ᱦᱩᱭ ᱞᱮᱱᱟ᱾ 2021 ᱠᱷᱚᱱ ᱤᱱᱰᱤᱭᱟ ᱴᱤᱢ ᱦᱩᱭ ᱠᱟᱛᱮ ᱠᱷᱮᱞ ᱠᱟᱱᱟᱭ᱾ ᱡᱷᱚᱛᱚ ᱠᱚᱛᱮ ᱢᱚᱬᱮ ᱜᱚᱴᱟᱝ ᱢᱮᱪ ᱠᱷᱮᱞ ᱠᱟᱫᱟᱭ ᱱᱤᱛ ᱫᱷᱟᱹᱵᱤᱡ᱾ 2012 ᱥᱮᱨᱢᱟ ᱠᱷᱚᱱ ᱵᱮᱝᱜᱟᱞᱩᱨᱩ ᱮᱯᱷᱥᱤ ᱦᱩᱭ ᱠᱟᱛᱮ ᱠᱷᱮᱞ ᱠᱟᱱᱟᱭ᱾ ᱱᱤᱛᱚᱜ ᱵᱚᱱ ᱧᱮᱞᱟ ᱨᱟᱭᱜᱚᱸᱡᱽ ᱟᱨ ᱥᱩᱨ ᱥᱟᱺᱜᱤᱧ ᱢᱟᱨᱟᱝ ᱥᱚᱦᱚᱨ ᱵᱟᱡᱟᱨ ᱠᱚᱨᱮᱱᱟᱜ ᱦᱚᱭ ᱦᱤᱸᱥᱤᱫ ᱨᱮᱭᱟᱜ ᱠᱷᱚᱵᱚᱨ᱾ Maximum temperature 31 degree Celsius, humidity 77%. Kolkata ᱨᱮᱱᱟᱜ maximum temperature 29 degree Celsius, humidity 88%. Ranchi ᱨᱮᱱᱟᱜ maximum temperature 26 degree Celsius, humidity 83%. Bhubaneswar ᱨᱮᱱᱟᱜ maximum temperature 29 degree Celsius, humidity 83%. Delhi ᱨᱮᱱᱟᱜ maximum temperature 27 degree Celsius, humidity 92%. Mumbai ᱨᱮᱱᱟᱜ maximum temperature 25 degree Celsius, humidity 100%. Bengaluru ᱨᱮᱱᱟᱜ maximum temperature 22 degree Celsius, humidity 89%. Hyderabad ᱨᱮᱱᱟᱜ maximum temperature 21 degree Celsius, humidity 100%. ᱫᱤᱥᱚᱢ ᱨᱮ ᱟᱨᱦᱚᱸ ᱵᱟᱹᱲᱛᱤᱜ ᱠᱟᱱᱟ ᱱᱤᱛᱚᱜ ᱠᱚᱨᱳᱱᱟ ᱨᱮᱱᱟᱜ ᱥᱤᱵᱚᱲ ᱦᱚᱪᱚ ᱨᱮᱱᱟᱜ ᱥᱚᱝᱠᱷᱟ᱾ ᱟᱨ ᱱᱤᱛᱚᱜ ᱧᱮᱞᱮᱱᱟ 24 ᱜᱷᱚᱱᱴᱟ ᱢᱩᱫᱽᱨᱮ ᱱᱟᱣᱟᱛᱮ ᱠᱚᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 41,683 ᱜᱚᱴᱟᱝ ᱟᱨ ᱠᱚ ᱜᱚᱡ ᱜᱩᱨ ᱟᱠᱟᱱᱟ 510 ᱜᱚᱴᱟᱝ ᱦᱚᱲ᱾ ᱱᱤᱛᱚᱜ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱭᱟᱜ᱾ ᱟᱨ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱤᱧ ᱦᱟᱛᱟᱣ ᱮᱫᱟ ᱵᱤᱫᱟᱹᱭ᱾ ᱡᱚᱦᱟᱨ᱾